ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱡᱟᱢᱛᱟᱲᱟ ᱨᱮᱱ ᱵᱤᱫᱷᱟᱭᱚᱠ ᱨᱮᱸᱜᱮᱡ ᱦᱚᱲ, ᱥᱟᱱᱛᱟᱞ ᱦᱚᱲ ᱨᱮᱱ ᱫᱩᱜ ᱛᱤᱱᱤᱡ, ᱚᱣᱟᱨ ᱛᱤᱱᱤᱡ᱾ ᱥᱟᱱᱛᱟᱞ ᱦᱚᱯᱚᱱᱟᱜ ᱦᱟᱞᱮ ᱨᱚᱦᱚᱭ ᱦᱩᱲᱩ ᱪᱷᱟᱹᱛᱤᱠ ᱨᱮᱱ ᱠᱟᱰᱟ ᱡᱚᱢ ᱠᱮᱫᱟ᱾ ᱢᱮᱢᱮᱱᱮ ᱪᱟᱞᱟᱣᱮᱱ ᱨᱮ ᱚᱲᱟᱜ ᱦᱚᱲᱛᱮ ᱫᱚᱢᱮ ᱠᱚ ᱫᱟᱞ ᱠᱮᱫᱮᱭᱟ᱾ ᱯᱚᱥᱪᱤᱢ ᱢᱮᱫᱽᱱᱤᱯᱩᱨ ᱡᱮᱞᱟ ᱫᱟᱨᱣᱟ ᱨᱮᱱ ᱢᱟᱨᱮ ᱢᱟᱣᱵᱟᱫᱤ ᱦᱳᱢᱜᱟᱨᱰ ᱪᱟᱹᱠᱨᱤ ᱠᱚ ᱮᱢᱟᱫ ᱠᱚᱣᱟ᱾ ᱵᱤᱱ ᱫᱳᱥ ᱛᱮ ᱥᱟᱱᱛᱟᱞ ᱱᱟᱦᱟᱪᱟᱨ ᱨᱮᱱᱟᱜ ᱱᱚᱡᱤᱨ ᱯᱚᱥᱪᱤᱢ ᱵᱚᱨᱫᱷᱚᱢᱟᱱ ᱯᱟᱱᱰᱮᱵᱮᱥᱚᱨ ᱛᱤᱞᱠᱟᱹᱯᱟᱲᱟ ᱟᱛᱳ ᱨᱮ᱾ ᱥᱟᱱᱛᱟᱲ ᱠᱚᱣᱟᱜ ᱟᱱᱟᱴ ᱮᱴᱠᱮᱴᱚᱬᱮ, ᱜᱚᱡ ᱜᱩᱨᱩ, ᱨᱩᱣᱟᱹ ᱦᱟᱹᱥᱩ ᱥᱟᱱᱟᱢ ᱜᱷᱟᱹᱲᱤᱡ ᱢᱮᱱᱟᱭᱟ ᱡᱟᱢᱛᱟᱲᱟ ᱨᱮᱱ ᱵᱤᱫᱷᱟᱭᱚᱠ᱾ ᱵᱚᱸᱜᱟ ᱵᱟᱨᱟᱵᱟᱨᱤ ᱨᱮᱸᱜᱮᱡ ᱦᱚᱲ ᱨᱮᱱ ᱪᱟᱸᱫᱚ ᱵᱚᱸᱜᱟ᱾ ᱡᱷᱟᱲᱠᱷᱚᱸᱰ ᱡᱮᱞᱟ ᱡᱟᱢᱛᱟᱲᱟ ᱨᱮᱱ ᱵᱤᱫᱷᱟᱭᱚᱠ ᱰᱚᱠᱴᱚᱨ ᱤᱨᱯᱷᱟᱱ ᱟᱱᱥᱟᱨᱤ ᱵᱚᱸᱜᱟ ᱛᱟᱞᱟᱣ ᱟᱠᱟᱱ ᱵᱤᱨᱵᱚᱞ ᱢᱟᱨᱟᱱᱰᱤ ᱨᱮᱱ ᱚᱲᱟᱜ ᱦᱚᱲ ᱠᱟᱹᱣᱰᱤ ᱞᱮᱠᱟᱛᱮ ᱜᱚᱲᱚ ᱥᱚᱯᱚᱦᱚᱫ ᱮᱢ ᱟᱠᱟᱫ ᱠᱚᱣᱟ᱾ ᱢᱮᱱᱠᱷᱟᱱ ᱤᱱᱟᱹ ᱥᱩᱢᱩᱝ ᱛᱮᱦᱚᱸ ᱚᱠᱟ ᱴᱷᱮᱱ ᱪᱚ ᱵᱟᱝ ᱠᱩᱞᱟᱹᱣ ᱞᱮᱠᱟᱜᱮ ᱟᱴᱠᱟᱨ ᱧᱟᱢ ᱟᱠᱟᱫᱟᱭ ᱢᱟᱱᱚᱛᱟᱱ ᱵᱤᱫᱷᱟᱭᱚᱠ ᱰᱚᱠᱴᱚᱨ ᱤᱨᱯᱷᱟᱱ ᱟᱱᱥᱟᱨᱤ᱾ ᱵᱚᱸᱜᱟ ᱛᱟᱞᱟ ᱵᱤᱨᱵᱚᱞ ᱢᱟᱨᱟᱱᱰᱤ ᱨᱮᱱ ᱵᱟᱨᱭᱟ ᱠᱚᱲᱟ ᱜᱤᱫᱽᱨᱟᱹ ᱢᱮᱱᱟᱜ ᱠᱤᱱᱟ᱾ ᱩᱱᱠᱤᱱᱟᱜ ᱚᱞᱚᱜ ᱯᱟᱲᱦᱟᱣ ᱛᱟᱞᱟ ᱰᱟᱦᱟᱨ ᱨᱮ ᱛᱷᱩᱠᱩᱢᱚᱜ ᱞᱮᱠᱟᱭ ᱟᱴᱠᱟᱨ ᱠᱮᱫᱟ᱾ ᱚᱱᱟ ᱠᱷᱟᱹᱛᱤᱨ ᱩᱱᱠᱤᱱᱟᱜ ᱚᱞᱚᱜ ᱯᱟᱲᱦᱟᱣ ᱨᱮᱱᱟᱜ ᱥᱟᱱᱟᱢ ᱫᱟᱭᱵᱷᱟᱨ ᱟᱡ ᱜᱮ ᱦᱟᱛᱟᱣ ᱠᱮᱫᱟ᱾ ᱢᱟᱱᱚᱛᱟᱱ ᱵᱤᱫᱷᱟᱭᱚᱠ ᱞᱟᱹᱭ ᱠᱮᱫᱟᱭ ᱡᱮ ᱱᱩᱠᱤᱱ ᱦᱟᱨᱟ ᱨᱟᱠᱟᱵᱚᱜ ᱠᱟᱱ ᱜᱤᱫᱽᱨᱟᱹ ᱚᱠᱟ ᱞᱮᱠᱟ ᱨᱮᱦᱚᱸ ᱟᱯᱟᱛ ᱵᱟᱹᱱᱩᱭ ᱨᱮᱱᱟᱜ ᱟᱠᱩᱞᱟᱹᱱ ᱵᱟᱝᱠᱤᱱ ᱵᱩᱡᱷᱟᱹᱣ ᱛᱤᱭᱟᱹᱜ ᱫᱟᱲᱮᱭᱟᱜᱼᱟ᱾ ᱵᱟᱰᱟᱭ ᱧᱟᱢ ᱟᱠᱟᱱᱟ, ᱪᱟᱞᱱᱟ ᱟᱛᱳ ᱨᱮᱱ ᱵᱤᱨᱵᱚᱞ ᱢᱟᱨᱟᱱᱰᱤᱭᱟᱜ ᱩᱢᱮᱨ 26 ᱥᱮᱨᱢᱟ ᱦᱩᱭ ᱞᱮᱱ ᱛᱟᱭᱟ᱾ ᱟᱪᱠᱟ ᱜᱮ ᱵᱚᱸᱜᱟ ᱛᱟᱞᱟᱭᱮᱱᱟ᱾ ᱵᱚᱸᱜᱟ ᱛᱟᱞᱟᱣ ᱟᱠᱟᱱ ᱵᱤᱨᱵᱚᱞ ᱢᱟᱨᱟᱱᱰᱤᱭᱟᱜ ᱜᱷᱟᱨᱚᱸᱡᱽ ᱟᱹᱰᱤ ᱨᱮᱸᱜᱮᱡ ᱱᱟᱪᱟᱨ ᱦᱟᱞᱚᱛ ᱨᱮ ᱛᱟᱦᱮᱸ ᱠᱟᱱᱟ᱾ ᱚᱱᱟ ᱵᱟᱹᱲᱤᱡ ᱦᱟᱞᱚᱛ ᱧᱮᱞ ᱠᱟᱛᱮ ᱜᱮ ᱯᱨᱚᱫᱮᱥ ᱠᱚᱝᱜᱨᱮᱥ ᱠᱚᱢᱤᱴᱤ ᱨᱮᱱ ᱥᱩᱛᱨᱮᱛ ᱡᱟᱢᱛᱟᱲᱟ ᱨᱮᱱ ᱵᱤᱫᱷᱟᱭᱚᱠ ᱰᱚᱠᱴᱚᱨ ᱤᱨᱯᱷᱟᱱ ᱟᱱᱥᱟᱨᱤ ᱩᱱᱠᱩᱣᱟᱜ ᱥᱟᱱᱟᱢ ᱫᱟᱭᱵᱷᱟᱨ ᱟᱭᱟᱜ ᱛᱟᱨᱮᱱ ᱨᱮᱭ ᱞᱟᱫᱮᱭᱟᱱᱟ᱾ ᱵᱚᱸᱜᱟ ᱛᱟᱞᱟᱣ ᱟᱠᱟᱱ ᱵᱤᱨᱵᱚᱞ ᱢᱟᱨᱟᱱᱰᱤ ᱟᱡ ᱨᱮᱱ ᱜᱚ ᱵᱟᱵᱟ, ᱵᱟᱨᱭᱟ ᱠᱚᱲᱟ ᱟᱨ ᱡᱤᱣᱤ ᱡᱩᱨᱤ ᱵᱟᱜᱮ ᱴᱚ ᱠᱟᱛᱮ ᱵᱟᱝ ᱨᱩᱣᱟᱹᱲ ᱫᱤᱥᱚᱢ ᱛᱮ ᱪᱟᱞᱟᱣ ᱮᱱᱟ᱾ ᱩᱱᱫᱤᱱ ᱥᱟᱱᱟᱢᱟᱜ ᱦᱟᱨᱚᱱ ᱠᱚᱥᱴᱚ ᱥᱟᱦᱟᱣ ᱠᱟᱛᱮ ᱜᱷᱟᱨᱚᱸᱡᱽ ᱪᱟᱞᱟᱣ ᱵᱟᱱᱟᱣ ᱟᱹᱜᱩ ᱞᱮᱫᱟᱭ᱾ ᱫᱷᱩᱲᱤ ᱫᱷᱟᱹᱨᱛᱤ ᱵᱟᱹᱜᱤᱭᱟᱫ ᱨᱮᱦᱚᱸ ᱟᱭᱟᱜ ᱜᱷᱟᱨᱚᱸᱡᱽ ᱵᱟᱝ ᱟᱣᱟ ᱴᱟᱯᱟ ᱞᱮᱱᱟ᱾ ᱫᱚᱨᱚᱫᱤᱭᱟᱹ ᱵᱤᱫᱷᱟᱭᱚᱠ ᱚᱣᱟᱨ ᱨᱟᱠᱟᱵ ᱞᱟᱹᱜᱤᱫ ᱞᱟᱦᱟ ᱦᱮᱡ ᱮᱱᱟᱭ᱾ ᱱᱚᱝᱠᱟᱱ ᱱᱟᱯᱟᱭ ᱠᱟᱹᱢᱤ ᱦᱚᱨᱟ ᱟᱨ ᱫᱤᱥ ᱦᱩᱫᱤᱥ ᱧᱮᱞᱛᱮ ᱟᱛᱳ ᱨᱮᱱ ᱟᱹᱰᱤ ᱠᱚ ᱥᱟᱨᱦᱟᱣ ᱠᱮᱫᱮᱭᱟ ᱢᱟᱱᱚᱛᱟᱱ ᱵᱤᱫᱷᱟᱭᱚᱠ᱾ ᱱᱚᱣᱟ ᱢᱟᱲᱟᱝ ᱦᱚᱸ ᱦᱚᱲ ᱦᱚᱯᱚᱱ ᱠᱚᱣᱟᱜ ᱢᱩᱦᱤᱢ ᱟᱨ ᱢᱩᱥᱠᱤᱞ ᱚᱠᱛᱚ ᱨᱮ ᱧᱤᱨ ᱥᱩᱨ ᱟᱠᱟᱱᱟᱭ᱾ ᱚᱠᱟᱨᱮ ᱦᱚᱲ ᱦᱚᱯᱚᱱ ᱠᱚ ᱫᱚᱢᱚᱱ ᱚᱪᱚᱜ ᱠᱟᱱ, ᱚᱸᱰᱮ ᱜᱮ ᱵᱤᱫᱷᱟᱭᱚᱠ ᱰᱚᱠᱴᱚᱨ ᱤᱨᱯᱷᱟᱱ ᱟᱱᱥᱟᱨᱤ᱾ ᱡᱟᱢᱛᱟᱲᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱯᱚᱥᱪᱤᱢ ᱵᱚᱨᱫᱷᱚᱢᱟᱱ ᱡᱮᱞᱟ ᱯᱟᱱᱰᱚᱵᱮᱥᱥᱚᱨ ᱛᱷᱟᱱᱟ ᱨᱮᱱᱟᱜ ᱥᱭᱟᱢᱥᱩᱱᱫᱚᱨᱯᱩᱨ ᱨᱮ ᱵᱟᱨ-ᱯᱮ ᱫᱤᱱ ᱢᱟᱲᱟᱝ ᱨᱚᱦᱚᱭ ᱦᱩᱲᱩ ᱠᱚ ᱟᱹᱛᱤᱧ ᱟᱠᱟᱫᱟ ᱠᱟᱰᱟ᱾ 3 ᱟᱜᱚᱥᱴ 2021 ᱢᱟᱹᱦᱤᱛ ᱦᱤᱞᱳᱜ ᱟᱨᱦᱚᱸ ᱠᱟᱢᱫᱮᱵ ᱡᱟᱫᱚᱵ ᱨᱮᱱ ᱠᱟᱰᱟ ᱨᱚᱦᱚᱭ ᱦᱩᱲᱩ ᱢᱚᱝᱜᱚᱞᱟ ᱢᱟᱹᱡᱷᱤᱭᱟᱜ ᱠᱷᱮᱛ ᱨᱮ ᱟᱨᱦᱚᱸ ᱠᱟᱰᱟ ᱟᱹᱛᱤᱧᱮᱫ ᱛᱟᱦᱮᱸ ᱠᱟᱱᱟᱭ᱾ ᱢᱚᱝᱜᱚᱞᱟ ᱢᱟᱹᱡᱷᱤ ᱛᱮᱦᱮᱧ ᱩᱱᱠᱩ ᱠᱟᱰᱟ ᱞᱟᱜᱟ ᱡᱤᱢᱟᱹ ᱦᱚᱴᱚ ᱠᱟᱫ ᱠᱚᱣᱟᱭ᱾ ᱠᱟᱢᱫᱮᱵ ᱡᱟᱫᱚᱵ ᱟᱨ ᱚᱲᱟᱜ ᱨᱮᱱ ᱡᱚᱛᱚ ᱠᱚᱛᱮ ᱢᱚᱝᱜᱚᱞᱟ ᱢᱟᱹᱡᱷᱤ ᱪᱮᱛᱟᱱ ᱡᱷᱩᱸᱠᱮᱱ ᱛᱮ ᱟᱹᱰᱤ ᱠᱚ ᱫᱟᱞ ᱟᱠᱟᱫᱮᱭᱟ ᱢᱮᱱᱛᱮ ᱵᱟᱰᱟᱭ ᱟᱠᱟᱱᱟ᱾ ᱟᱯᱱᱟᱨ ᱠᱷᱮᱛ ᱟᱯᱱᱟᱨ ᱨᱚᱦᱚᱭ ᱦᱩᱲᱩ ᱦᱟᱞᱮ ᱜᱮ ᱞᱮᱜᱮᱡ ᱞᱮᱜᱮᱡ ᱦᱟᱹᱨᱭᱟᱹᱲ ᱟᱹᱰᱤ ᱱᱟᱯᱟᱭ ᱜᱮ ᱧᱮᱞᱚᱜ ᱠᱟᱱ ᱛᱟᱦᱮᱱᱟ᱾ ᱦᱟᱨᱚᱱ ᱠᱚᱥᱴᱚ ᱫᱟᱜ ᱡᱟᱹᱯᱩᱫ ᱨᱚᱦᱚᱭ ᱦᱩᱲᱩ ᱠᱟᱰᱟ ᱟᱹᱛᱤᱧ ᱞᱮᱠᱷᱟᱱ ᱟᱹᱰᱤ ᱫᱩᱠ ᱜᱮ ᱵᱩᱡᱷᱟᱹᱜᱼᱟ᱾ ᱵᱟᱰᱟᱭ ᱧᱟᱢ ᱟᱠᱟᱱᱟ, ᱢᱚᱝᱜᱚᱞᱟ ᱢᱟᱹᱡᱷᱤ ᱰᱟᱠᱛᱟᱨ ᱴᱷᱮᱱ ᱨᱟᱱ ᱦᱚᱪᱚ ᱞᱟᱹᱜᱤᱫ ᱥᱮᱱ ᱩᱛᱟᱹᱨ ᱦᱩᱭᱮᱱ ᱛᱟᱭᱟ᱾ ᱛᱚᱵᱮ ᱠᱷᱟᱱ ᱚᱲᱟᱜ ᱥᱩᱫᱷᱟᱹᱣ ᱨᱮᱱ ᱢᱤᱞᱟᱹᱣ ᱠᱟᱛᱮ ᱛᱤᱱᱟᱹᱜ ᱜᱟᱱ ᱠᱚ ᱫᱟᱞ ᱟᱠᱟᱫᱮᱭᱟ ᱵᱩᱡᱷᱟᱹᱣ ᱧᱟᱢᱚᱜ ᱠᱟᱱ ᱜᱮᱭᱟ᱾ ᱱᱚᱣᱟ ᱦᱚᱸ ᱵᱟᱰᱟᱭ ᱧᱟᱢᱚᱜ ᱠᱟᱱᱟ, ᱯᱟᱱᱰᱚᱵᱮᱥᱥᱚᱨ ᱛᱷᱟᱱᱟ ᱨᱮ ᱚᱞ ᱠᱟᱛᱮ ᱚᱵᱷᱤᱡᱳᱜᱽ ᱞᱟᱹᱜᱤᱫ ᱪᱟᱞᱟᱣ ᱞᱮᱱᱟᱭ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱟᱪᱪᱷᱟ ᱜᱚᱝᱠᱮ, ᱱᱚᱰᱮ ᱪᱮᱫ ᱦᱩᱭᱱᱟ ᱱᱚᱰᱮ? ᱱᱚᱸᱰᱮ ᱫᱚ ᱦᱩᱭᱱᱟ ᱵᱚᱞᱮ, ᱚᱱᱠᱟ ᱠᱟᱰᱟ ᱠᱚ ᱵᱚᱞᱚᱭᱮᱱᱟ, ᱡᱚᱢ ᱠᱮᱫᱟ ᱠᱚ᱾ ᱡᱚᱢ ᱠᱟᱛᱮ ᱤᱱᱟᱹ ᱠᱟᱛᱮ ᱤᱧ ᱤᱫᱤ ᱠᱮᱫ ᱠᱚᱣᱟ᱾ ᱤᱫᱤ ᱠᱮᱫ ᱠᱚ ᱠᱷᱟᱡ ᱫᱚᱧ ᱢᱮᱛᱟ ᱠᱚ ᱠᱟᱱᱟ, ᱱᱩᱠᱩ ᱠᱚ ᱠᱟᱰᱟ ᱫᱚ ᱛᱚᱞ ᱠᱚᱯᱮ, ᱟᱨ ᱩᱞᱴᱟᱹ ᱛᱮᱧ ᱢᱮᱛᱟᱜ ᱠᱚ ᱠᱷᱟᱡ ᱩᱞᱴᱟᱹ ᱛᱮᱠᱚ ᱤᱧ ᱜᱮᱠᱚ ᱫᱟᱞ ᱠᱤᱫᱤᱧᱟ᱾ ᱚᱠᱚᱭ ᱫᱟᱞ ᱠᱮᱫ ᱢᱮᱭᱟ? ᱩᱱᱤ ᱠᱟᱢᱫᱮᱵ ᱡᱟᱫᱚᱵ ᱟᱨ ᱩᱱᱠᱩ ᱟᱡᱨᱮᱱ ᱠᱩᱲᱤ ᱟᱨ ᱟᱡᱨᱮᱱ ᱠᱚᱲᱟ ᱯᱩᱱᱭᱟ᱾ ᱟᱢ ᱫᱚ ᱪᱮᱫ ᱮᱥᱠᱟᱨ ᱜᱮᱢ ᱛᱟᱦᱮᱸ ᱠᱟᱱᱟ? ᱦᱮᱸ, ᱮᱥᱠᱟᱨ ᱜᱤᱧ ᱛᱟᱦᱮᱸ ᱠᱟᱱᱟ᱾ ᱚ, ᱟᱢᱟᱜ ᱦᱩᱲᱩ ᱠᱚ ᱡᱚᱢ ᱠᱮᱫ ᱛᱟᱢᱟ ᱟᱨ ᱟᱢ ᱜᱮᱠᱚ ᱫᱟᱞ ᱠᱮᱫ ᱢᱮᱭᱟ? ᱦᱮᱸ, ᱩᱞᱴᱟᱹ ᱤᱧ ᱠᱚ ᱫᱟᱞ ᱠᱤᱫᱤᱧᱟ᱾ ᱚᱠᱟ ᱠᱚᱨᱮ ᱠᱚ ᱫᱟᱞ ᱠᱮᱫ ᱢᱮᱭᱟ? ᱫᱟᱞ ᱠᱤᱫᱤᱧᱟ ᱠᱚ ᱜᱚᱴᱟ ᱛᱤ ᱠᱚᱨᱮ, ᱰᱟᱸᱰᱟ ᱠᱚᱨᱮ, ᱞᱮᱵᱮᱫ ᱵᱟᱲᱟ ᱟᱠᱟᱫᱤᱧᱟ ᱠᱚ᱾ ᱜᱩᱸᱡᱤ ᱦᱚᱸᱠᱚ ᱚᱲᱮᱡ ᱠᱮᱫ ᱛᱟᱢᱟ ᱥᱮ? ᱦᱮᱸ, ᱜᱩᱸᱡᱤ ᱠᱚᱦᱚᱸ ᱠᱚ ᱚᱲᱮᱡ ᱟᱠᱟᱫ ᱛᱤᱧᱟᱹ᱾ ᱚᱠᱟ ᱠᱚᱨᱮ ᱠᱚ ᱫᱟᱞ ᱠᱟᱜ ᱢᱮᱭᱟ? ᱫᱟᱞ ᱠᱟᱜ ᱱᱚᱜᱼᱚᱭ ᱛᱤ ᱥᱮᱫ ᱞᱮᱠᱟᱛᱮ ᱱᱚᱜᱼᱚ ᱱᱚᱝᱠᱟᱛᱮ᱾ ᱥᱟᱫᱷᱟᱨᱚᱱ ᱦᱚᱲᱟᱜ ᱪᱟᱹᱠᱨᱤ ᱵᱟᱝ ᱦᱩᱭᱩᱜ ᱠᱟᱱ ᱨᱮᱦᱚᱸ, ᱡᱟᱦᱟᱸᱭ ᱮᱴᱟᱜ ᱰᱟᱦᱟᱨ ᱨᱮᱠᱚ ᱢᱚᱦᱰᱟ ᱞᱮᱱᱟ, ᱚᱱᱠᱟᱱ ᱠᱚᱣᱟᱜ ᱫᱚ ᱪᱟᱹᱠᱨᱤ ᱦᱩᱭᱩᱜ ᱠᱟᱱᱟ᱾ ᱪᱮᱫᱟᱜ ᱵᱟᱝ ᱥᱚᱨᱠᱟᱨ ᱠᱟᱛᱷᱟ ᱮᱢ ᱦᱩᱭ ᱟᱠᱟᱱᱟ, ᱦᱟᱹᱛᱤᱭᱟᱹᱨ ᱫᱚᱦᱚᱭ ᱯᱮ, ᱪᱟᱹᱠᱨᱤ ᱦᱟᱛᱟᱣ ᱯᱮ᱾ ᱤᱝᱨᱮᱡᱤ 2011 ᱥᱟᱞ ᱨᱮ ᱛᱨᱤᱱᱚᱢᱩᱞ ᱨᱟᱡᱽᱟᱹᱨᱤ ᱫᱚᱞ ᱠᱷᱮᱢᱛᱟ ᱨᱮ ᱦᱮᱡ ᱛᱟᱭᱚᱢ ᱠᱷᱚᱱ ᱜᱮ ᱢᱩᱞ ᱥᱨᱳᱛ ᱨᱮ ᱨᱩᱣᱟᱹᱲ ᱦᱮᱡ ᱟᱠᱟᱱ ᱚᱛ ᱥᱟᱹᱯᱲᱟᱹᱜ ᱢᱟᱣᱵᱟᱫᱤ ᱵᱟᱝᱠᱷᱟᱱ ᱢᱟᱣᱵᱟᱫᱤ ᱥᱟᱞᱟᱜ ᱟᱹᱰᱤ ᱥᱩᱨ ᱥᱟᱹᱜᱟᱹᱭ ᱫᱚᱦᱚ ᱫᱩᱥᱤ ᱞᱮᱠᱟᱛᱮ ᱛᱮᱠᱚ ᱴᱷᱟᱲᱮ ᱜᱚᱴᱟ ᱞᱮᱱ ᱦᱚᱲ ᱠᱚ ᱪᱟᱹᱠᱨᱤ ᱮᱢ ᱨᱮᱱᱟᱜ ᱠᱟᱹᱢᱤ ᱦᱚᱨᱟ ᱫᱚᱭ ᱮᱦᱚᱵ ᱞᱮᱫᱼᱟ ᱯᱚᱱᱚᱛ ᱨᱤᱱᱤᱡ ᱢᱩᱠᱷᱤᱭᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ᱾ ᱱᱟᱦᱟᱜ ᱦᱚᱸ ᱟᱹᱰᱤ ᱜᱟᱱ ᱚᱱᱠᱟᱱ ᱢᱟᱣᱵᱟᱫᱤ ᱠᱚ ᱪᱟᱹᱠᱨᱤ ᱵᱟᱝ ᱠᱚ ᱧᱟᱢ ᱟᱠᱟᱫᱟ ᱢᱮᱱᱛᱮ ᱟᱹᱰᱤ ᱚᱠᱛᱚ ᱜᱮ ᱠᱟᱛᱷᱟ ᱨᱟᱠᱟᱵ ᱥᱟᱶᱛᱮ ᱟᱸᱫᱳᱲ ᱮᱢᱟᱱ ᱦᱚᱸ ᱦᱩᱭ ᱠᱟᱱ ᱛᱟᱦᱮᱸᱫ ᱢᱟᱣᱵᱟᱫᱤ ᱧᱩᱛᱩᱢ ᱛᱮᱠᱚ ᱵᱟᱵ ᱟᱠᱟᱱ ᱜᱷᱟᱨᱚᱸᱡᱽ ᱯᱟᱦᱴᱟ ᱠᱷᱚᱱ᱾ ᱚᱱᱟᱛᱮ ᱱᱤᱭᱟᱹ ᱫᱷᱟᱣ ᱟᱨᱦᱚᱸ ᱛᱤᱱᱟᱹᱜ ᱜᱟᱱ ᱢᱟᱨᱮ ᱢᱟᱣᱵᱟᱫᱤ ᱠᱚ ᱦᱳᱢ ᱜᱟᱨᱰ ᱪᱟᱹᱠᱨᱤ ᱠᱚ ᱮᱢᱟᱜ ᱠᱚᱣᱟ ᱯᱚᱥᱪᱤᱢ ᱢᱮᱫᱽᱱᱤᱯᱩᱨ ᱡᱮᱞᱟ ᱯᱩᱞᱤᱥ ᱯᱟᱦᱴᱟ ᱠᱷᱚᱱ᱾ ᱱᱤᱭᱟᱹ ᱫᱷᱟᱣ ᱫᱚ ᱯᱚᱥᱪᱤᱢ ᱢᱮᱫᱽᱱᱤᱯᱩᱨ ᱡᱮᱞᱟ ᱨᱤᱱ ᱜᱮ 110 ᱜᱚᱴᱟᱝ ᱢᱟᱨᱮᱱ ᱠᱚᱫᱚ ᱢᱟᱣᱵᱟᱫᱤ ᱦᱳᱢᱜᱟᱨᱰ ᱨᱮᱱᱟᱜ ᱪᱟᱹᱠᱨᱤ ᱠᱚ ᱧᱟᱢ ᱠᱮᱜᱼᱟ ᱢᱮᱱᱛᱮ ᱠᱷᱚᱵᱚᱨ ᱵᱟᱰᱟᱭ ᱠᱟᱱᱟ᱾ ᱚᱱᱟ ᱢᱩᱫᱽᱨᱮ ᱵᱤᱨ ᱢᱚᱦᱚᱞ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱵᱞᱚᱠ ᱫᱟᱨᱣᱟᱜ ᱨᱤᱱ ᱜᱮ 58 ᱜᱚᱴᱟᱝ ᱦᱳᱢᱜᱟᱨᱰ ᱪᱟᱹᱠᱨᱤ ᱠᱚ ᱧᱟᱢ ᱟᱠᱟᱫ ᱦᱚᱲ ᱢᱮᱱᱟᱜ ᱠᱚᱣᱟ᱾ ᱤᱱᱟᱹ ᱵᱮᱜᱚᱨ ᱦᱚᱸ ᱯᱚᱥᱪᱤᱢ ᱢᱮᱫᱽᱱᱤᱯᱩᱨ ᱡᱮᱞᱟ ᱫᱟᱨᱣᱟᱜ ᱨᱮᱱᱟᱜ ᱜᱳᱣᱟᱞᱛᱳᱲ, ᱜᱚᱲᱵᱮᱛᱟ, ᱠᱚᱛᱳᱣᱟᱞᱤ, ᱜᱩᱲᱜᱩᱲᱤᱯᱟᱞ ᱠᱚᱨᱮᱱ ᱢᱮᱥᱟ ᱠᱟᱛᱮ 51 ᱜᱚᱴᱟᱝ ᱦᱚᱲ ᱢᱮᱱᱟᱜ ᱠᱚᱣᱟ, ᱡᱟᱦᱟᱸᱭ ᱠᱚᱫᱚ ᱦᱳᱢᱜᱟᱨᱰ ᱪᱟᱹᱠᱨᱤ ᱠᱚ ᱧᱟᱢ ᱠᱮᱜᱼᱟ᱾ ᱵᱟᱝᱢᱟ ᱩᱱᱠᱩ ᱠᱚᱦᱚᱸ ᱢᱟᱨᱮ ᱢᱟᱣᱵᱟᱫᱤ ᱠᱚ ᱛᱟᱦᱮᱸ ᱠᱟᱱᱟ᱾ ᱯᱚᱥᱪᱤᱢ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱟᱵᱚ ᱟᱹᱫᱤᱵᱟᱹᱥᱤ ᱥᱟᱱᱛᱟᱞ ᱠᱚᱫᱚ ᱮᱴᱟᱜ ᱡᱟᱹᱛᱤ ᱚᱠᱟ ᱞᱮᱠᱟ ᱪᱚᱝ ᱠᱚ ᱧᱮᱞ ᱵᱚᱱ᱾ ᱡᱚᱛᱚ ᱡᱟᱭᱜᱟ ᱠᱚᱨᱮ ᱜᱮ ᱮᱲᱮ ᱟᱨ ᱠᱚ ᱯᱚᱥᱲᱟ ᱢᱚᱝᱜᱚ ᱠᱟᱵᱚᱱᱟ᱾ ᱪᱮᱫᱟᱜ? ᱪᱮᱫ ᱠᱷᱟᱹᱛᱤᱨ? ᱟᱨ ᱛᱤᱱᱟᱹᱜ ᱫᱤᱱ ᱱᱚᱝᱠᱟ ᱫᱚᱵᱚᱱ ᱥᱟᱦᱟᱣ ᱠᱟᱜᱼᱟ? ᱪᱟᱞᱟᱣᱮᱱ 2 ᱟᱜᱚᱥᱴ 2021 ᱢᱟᱹᱦᱤᱛ ᱦᱤᱞᱳᱜ ᱯᱚᱥᱪᱤᱢ ᱵᱚᱨᱫᱷᱚᱢᱟᱱ ᱡᱮᱞᱟ ᱯᱟᱱᱰᱚᱵᱮᱥᱥᱚᱨ ᱛᱷᱟᱱᱟ ᱨᱮᱱᱟᱜ ᱛᱤᱞᱠᱟᱹᱯᱟᱲᱟ ᱟᱹᱛᱩ ᱥᱮᱛᱟᱜ 9 ᱵᱟᱡᱟᱜ 30 ᱢᱤᱱᱤᱴ ᱚᱠᱛᱚ ᱞᱮᱠᱟ 20 ᱠᱷᱚᱱ 25 ᱦᱚᱲ ᱵᱟᱲᱮ ᱵᱩᱴᱟᱹ ᱨᱮᱠᱚ ᱫᱩᱲᱩᱵ ᱠᱟᱛᱮ ᱢᱤᱴᱤᱝ ᱮᱫ ᱛᱟᱦᱮᱸ ᱠᱟᱱᱟ᱾ ᱟᱪᱠᱟ ᱜᱮ 36 ᱜᱚᱱᱰᱟ ᱥᱮ ᱵᱟᱛᱠᱚᱨ ᱯᱟᱲᱟ ᱨᱮᱱ ᱢᱚᱫᱷᱩᱥᱩᱫᱚᱱ ᱵᱟᱛᱠᱚᱨ, ᱟᱯᱟᱛ ᱛᱮᱫ ᱱᱮᱯᱟᱞ ᱵᱟᱛᱠᱚᱨ, ᱥᱚᱱᱛᱳᱥ ᱵᱟᱛᱠᱚᱨ, ᱟᱯᱟᱛ ᱛᱮᱫ ᱞᱚᱠᱷᱩ ᱵᱟᱛᱠᱚᱨ, ᱥᱚᱧᱡᱚᱭ ᱵᱟᱛᱠᱚᱨ, ᱟᱯᱟᱛ ᱛᱮᱫ ᱥᱩᱡᱤᱛ ᱵᱟᱛᱠᱚᱨ, ᱨᱚᱡᱚᱵ ᱵᱟᱛᱠᱚᱨ, ᱟᱯᱟᱛ ᱛᱮᱫ ᱥᱩᱱᱤᱞ ᱵᱟᱛᱠᱚᱨ, ᱚᱵᱷᱤ ᱵᱟᱛᱠᱚᱨ, ᱟᱯᱟᱛ ᱛᱮᱫ ᱠᱚᱵᱤᱨ ᱵᱟᱛᱠᱚᱨ ᱮᱢᱟᱱ ᱠᱚ ᱦᱮᱡ ᱠᱟᱛᱮ ᱫᱩᱲᱩᱵ ᱟᱠᱟᱱ ᱛᱟᱦᱮᱸ ᱠᱟᱱ ᱟᱹᱫᱤᱵᱟᱹᱥᱤ ᱥᱟᱱᱛᱟᱞ ᱢᱚᱪᱟ ᱵᱟᱹᱲᱤᱡ ᱠᱟᱛᱮ ᱮᱜᱮᱨ ᱠᱚ ᱞᱟᱜᱟᱣ ᱮᱱᱟ᱾ ᱮᱠᱷᱮᱱ ᱤᱱᱟᱹ ᱥᱩᱢᱩᱝ ᱫᱚ ᱵᱟᱝ, ᱴᱷᱮᱸᱜᱟ ᱫᱟᱞ ᱫᱟᱯᱟᱞ ᱠᱚ ᱞᱟᱜᱟᱣ ᱮᱱᱟ᱾ ᱤᱱᱟᱹ ᱥᱩᱢᱩᱝ ᱢᱚᱛᱚ ᱦᱚᱸ ᱵᱟᱝ, 9 MM ᱯᱤᱥᱛᱚᱞ ᱩᱫᱩᱜ ᱠᱟᱛᱮ ᱠᱚ ᱵᱚᱛᱚᱨ ᱦᱚᱪᱚ ᱠᱮᱫ ᱠᱚᱣᱟ᱾ ᱠᱟᱹᱣᱢᱟᱹᱣ ᱟᱸᱡᱚᱢ ᱠᱟᱛᱮ ᱟᱹᱛᱩ ᱠᱷᱚᱱ ᱦᱚᱲ ᱠᱚ ᱧᱤᱨ ᱚᱰᱚᱠ ᱮᱱ ᱠᱷᱟᱱ ᱞᱟᱜᱟ ᱠᱮᱫ ᱠᱚᱣᱟ ᱠᱚ᱾ ᱩᱱᱠᱩ ᱫᱩᱥᱢᱟᱱ ᱟᱠᱚ ᱵᱟᱧᱪᱟᱜ ᱞᱟᱹᱜᱤᱫ ᱯᱟᱱᱰᱚᱵᱮᱥᱥᱚᱨ ᱛᱷᱟᱱᱟ ᱪᱟᱞᱟᱣ ᱠᱟᱛᱮ ᱞᱟᱹᱞᱤᱥ ᱠᱮᱫᱟ ᱠᱚ ᱟᱹᱫᱤᱵᱟᱹᱥᱤ ᱥᱟᱱᱛᱟᱞ ᱵᱤᱨᱩᱫᱽ ᱨᱮ᱾ ᱥᱚᱸᱜᱮ ᱥᱚᱸᱜᱮ ᱛᱮ ᱛᱷᱟᱱᱟ ᱠᱷᱚᱱ ᱦᱮᱡ ᱠᱟᱛᱮ ᱫᱷᱚᱢᱠᱟᱣ ᱦᱚᱪᱚᱭᱮᱱᱟ ᱠᱚ ᱟᱹᱫᱤᱵᱟᱹᱥᱤ ᱥᱟᱱᱛᱟᱞ ᱦᱚᱯᱚᱱ ᱠᱚ᱾ ᱯᱟᱱᱰᱚᱵᱮᱥᱥᱚᱨ ᱛᱷᱟᱱᱟ ᱨᱮᱱ ᱳᱥᱤ ᱨᱚᱵᱤᱱᱫᱨᱚᱱᱟᱛᱷ ᱫᱚᱞᱩᱭ ᱟᱹᱫᱤᱵᱟᱹᱥᱤ ᱥᱟᱱᱛᱟᱞ ᱠᱚ ᱟᱹᱰᱤ ᱵᱮᱵᱟᱹᱲᱤᱡ ᱵᱷᱟᱥᱟ ᱵᱮᱵᱚᱦᱟᱨ ᱠᱟᱛᱮ ᱨᱩᱦᱮᱫ ᱟᱨ ᱡᱮᱦᱚᱞ ᱠᱷᱟᱹᱲ ᱠᱚ ᱨᱮᱱᱟᱜ ᱵᱚᱛᱚᱨ ᱦᱚᱪᱚ ᱟᱠᱟᱫ ᱠᱚᱣᱟᱭ᱾ ᱱᱚᱛᱮ ᱯᱩᱞᱤᱥ ᱯᱨᱚᱥᱟᱥᱚᱱ ᱠᱚ ᱞᱟᱹᱞᱟᱹᱭ ᱠᱟᱱᱟ, ᱟᱞᱮ ᱫᱚ ᱟᱯᱮ ᱥᱟᱱᱟᱢ ᱠᱚᱨᱮᱱ ᱜᱟᱛᱮ ᱠᱟᱱᱟᱞᱮ᱾ ᱛᱚᱵᱮ ᱠᱷᱟᱱ ᱯᱟᱱᱰᱚᱵᱮᱥᱥᱚᱨ ᱛᱷᱟᱱᱟ ᱨᱮᱱ ᱳᱥᱤ ᱨᱚᱵᱤᱱᱫᱨᱚᱱᱟᱛᱷ ᱫᱚᱞᱩᱭ ᱪᱮᱫᱟᱜ ᱱᱚᱝᱠᱟᱱ ᱩᱞᱴᱟᱹᱣ ᱠᱟᱹᱢᱤ ᱛᱟᱭ? ᱦᱤᱱᱫᱤ ᱛᱮᱠᱚ ᱞᱟᱹᱭᱟ, "ᱢᱩᱸᱦ ᱢᱮ ᱨᱟᱢ ᱨᱟᱢ, ᱵᱟᱜᱟᱞ ᱢᱮ ᱪᱷᱩᱨᱟ᱾" ᱴᱷᱤᱠ ᱱᱚᱣᱟ ᱠᱟᱛᱷᱟ ᱜᱮ ᱵᱟᱝ ᱠᱟᱱᱟ ᱛᱚ? ᱜᱷᱚᱴᱚᱱᱟ ᱟᱸᱡᱚᱢ ᱥᱟᱶ ᱥᱚᱸᱜᱮ ᱛᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱᱟᱜ ᱯᱟᱱᱰᱚᱵᱮᱥᱥᱚᱨ ᱵᱞᱚᱠ ᱨᱮᱱ ᱥᱩᱛᱨᱮᱱ ᱡᱚᱞᱚᱫᱷᱚᱨ ᱦᱮᱢᱵᱨᱚᱢ ᱛᱷᱟᱱᱟ ᱠᱷᱚᱱ ᱯᱷᱳᱱ ᱠᱟᱛᱮ ᱛᱷᱟᱱᱟ ᱨᱮ ᱮᱴᱠᱮᱴᱚᱬᱮ ᱯᱟᱲᱟᱣ ᱦᱚᱪᱚᱭᱮᱫ ᱠᱟᱱ ᱛᱟᱦᱮᱸ ᱠᱟᱱᱟ᱾ ᱯᱨᱚᱥᱟᱥᱚᱱ ᱢᱮᱱᱫᱚ ᱟᱯᱮ ᱜᱟᱶᱛᱟ ᱪᱮᱫ ᱯᱮ ᱪᱤᱠᱟᱹᱭᱮᱫᱟ? ᱟᱯᱮ ᱨᱮᱱ ᱦᱚᱲ ᱪᱮᱫᱟᱜ ᱚᱥᱟᱱᱛᱤ ᱠᱚ ᱛᱮᱭᱟᱨᱮᱫ ᱠᱟᱱᱟ? ᱱᱚᱣᱟ ᱠᱟᱛᱷᱟ ᱢᱮᱱ ᱨᱮᱱᱟᱜ ᱚᱡᱮ ᱫᱚ ᱫᱳᱥᱤ ᱠᱚ ᱵᱟᱧᱪᱟᱣ ᱟᱨ ᱱᱤᱨᱫᱳᱥ ᱠᱚ ᱡᱷᱟᱹᱞᱤ ᱠᱚ ᱨᱮᱱᱟᱜ ᱯᱚᱱᱛᱷᱟ ᱛᱟᱦᱮᱸ ᱠᱟᱱᱟ, ᱢᱮᱱᱠᱷᱟᱱ ᱚᱱᱟ ᱵᱟᱝ ᱦᱩᱭ ᱞᱮᱱᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ, ᱤᱧ ᱫᱮᱵᱽᱫᱟᱥ ᱥᱚᱨᱮᱱ, ᱯᱚᱥᱪᱤᱢ ᱵᱚᱨᱫᱷᱚᱢᱟᱱ ᱠᱷᱚᱱ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱢᱤᱫ ᱡᱟᱭᱜᱟ ᱨᱤᱧ ᱦᱮᱡ ᱟᱠᱟᱱᱟ, ᱱᱚᱰᱮ ᱪᱮᱫ ᱪᱮᱠᱟᱣ ᱠᱟᱱᱟ ᱟᱵᱚ ᱵᱚᱱ ᱵᱩᱡᱷᱟᱹᱣᱟ᱾ ᱱᱩᱠᱩ ᱜᱚᱝᱠᱮ ᱠᱚ ᱢᱮᱱᱟᱜ ᱠᱚᱣᱟ, ᱠᱩᱞᱤ ᱠᱚᱣᱟ ᱵᱚᱱ᱾ ᱡᱚᱦᱟᱨ ᱜᱮ᱾ ᱦᱮᱸ, ᱡᱚᱦᱟᱨ ᱜᱮ᱾ ᱪᱮᱫ ᱪᱮᱠᱟᱣ ᱠᱟᱱ ᱛᱟᱦᱮᱸᱫ ᱛᱮ? ᱛᱮᱦᱮᱧ ᱱᱚᱣᱟ 36 ᱜᱚᱱᱰᱟ ᱛᱤᱞᱠᱟᱯᱟᱲᱟ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ, ᱡᱟᱢᱩᱲᱤᱭᱟᱹ 2 ᱱᱚᱢᱵᱚᱨ ᱵᱞᱚᱠ, ᱯᱟᱱᱰᱮᱵᱚᱥᱚᱨ ᱛᱷᱟᱱᱟ ᱚᱱᱛᱚᱨᱜᱚᱛᱚ ᱛᱤᱞᱠᱟᱯᱟᱲᱟ ᱨᱮ ᱵᱟᱹᱲᱤ ᱫᱟᱨᱮ ᱞᱟᱛᱟᱨ ᱨᱮ ᱟᱞᱮᱨᱮᱱ ᱠᱤᱪᱷᱩ ᱠᱚᱲᱟ ᱠᱚᱠᱚ ᱫᱩᱲᱩᱵ ᱠᱟᱱ ᱛᱟᱦᱮᱱᱟ᱾ ᱚᱸᱰᱮ ᱫᱩᱲᱩᱵ ᱛᱟᱭᱚᱢ ᱠᱤᱪᱷᱩ ᱫᱩᱥᱠᱨᱤᱛᱤ ᱫᱤᱠᱩ ᱦᱚᱴᱟᱛ ᱦᱮᱡ ᱠᱟᱛᱮ 12-13 ᱡᱚᱱ ᱦᱮᱡ ᱠᱟᱛᱮ ᱟᱞᱮᱨᱮᱱ ᱠᱚᱲᱟ ᱠᱚ ᱫᱟᱞ ᱟᱠᱟᱫ ᱠᱚᱣᱟ ᱮᱵᱚᱝ ᱵᱟᱨᱭᱟ 9 MM ᱯᱤᱥᱛᱚᱞ ᱠᱚ ᱟᱹᱜᱩ ᱟᱠᱟᱫ ᱛᱟᱦᱮᱱᱟ, ᱯᱤᱥᱛᱚᱞ ᱨᱮᱭᱟᱜ ᱦᱩᱢᱠᱤ ᱠᱚ ᱮᱢ ᱟᱠᱟᱫ ᱠᱚᱣᱟ᱾ ᱟᱫᱚ ᱱᱚᱣᱟ ᱫᱟᱞ ᱵᱤᱥᱚᱭ ᱱᱤᱭᱮ ᱜᱮ ᱱᱚᱰᱮ ᱱᱚᱝᱠᱟ ᱚᱵᱚᱥᱛᱷᱟ᱾ ᱟᱨ ᱯᱩᱞᱤᱥ ᱯᱨᱚᱥᱟᱥᱚᱱ ᱠᱚ ᱦᱮᱡ ᱞᱮᱱᱟ? ᱯᱩᱞᱤᱥ ᱯᱨᱚᱥᱟᱥᱚᱱ ᱦᱮᱡ ᱠᱟᱛᱮ, ᱯᱩᱞᱤᱥ ᱯᱨᱚᱥᱟᱥᱚᱱ ᱛᱚ ᱵᱟᱰᱟᱭ ᱜᱮᱭᱟᱵᱚᱱ, ᱵᱤᱥᱮᱥ ᱠᱚᱨᱮ ᱫᱤᱱ ᱟᱵᱚ ᱥᱟᱱᱛᱟᱲ ᱴᱷᱮᱱ ᱫᱚ ᱵᱮᱥᱤ ᱵᱟᱝᱠᱚ ᱫᱚᱨᱚᱫᱤᱭᱟ, ᱩᱱᱠᱩ ᱫᱚ ᱯᱟᱹᱴᱤ ᱨᱮᱱ ᱥᱮᱛᱟ ᱞᱮᱠᱟᱱ ᱠᱚ ᱠᱟᱱᱟ ᱠᱚ᱾ ᱱᱩᱠᱩ ᱫᱚ ᱵᱷᱟᱹᱞᱤ ᱛᱮᱵᱚᱱ ᱵᱟᱲᱟᱭᱟ, ᱛᱚ ᱱᱩᱠᱩ ᱫᱚ ᱵᱮᱥᱤ ᱦᱚᱭᱛᱳ ᱩᱱᱠᱩ ᱫᱤᱠ ᱫᱤᱭᱮ ᱠᱚ ᱨᱚᱲ ᱮᱫᱟ᱾ ᱟᱞᱮ ᱡᱟᱦᱟᱸ ᱞᱮ ᱢᱮᱛᱟ ᱠᱚ ᱠᱟᱱᱟ, ᱚᱱᱟ ᱠᱟᱛᱷᱟ ᱫᱚ ᱢᱚᱡᱽ ᱛᱮ ᱵᱟᱝᱠᱚ ᱨᱮᱵᱮᱱ ᱮᱫᱟ᱾ ᱩᱱᱠᱩ ᱟᱠᱚᱣᱟᱜ ᱠᱟᱛᱷᱟ ᱢᱚᱛᱚ ᱠᱚ ᱪᱟᱞᱟᱜ ᱠᱟᱱᱟ᱾ ᱟᱞᱮ ᱫᱚ ᱩᱱᱠᱩᱣᱟᱜ ᱠᱟᱛᱷᱟ ᱟᱸᱡᱚᱢ ᱨᱮᱱᱟᱜ ᱠᱳᱱᱳ ᱫᱚᱨᱠᱟᱨ ᱵᱟᱹᱪᱩᱜ ᱛᱟᱞᱮᱭᱟ᱾ ᱟᱞᱮ ᱡᱟ ᱵᱷᱟᱹᱞᱤ ᱞᱮ ᱵᱩᱡᱷᱟᱹᱣᱟ, ᱚᱱᱟ ᱞᱮ ᱠᱚᱨᱟᱣᱟ᱾ ᱟᱞᱮ ᱦᱚᱦᱚ ᱟᱠᱟᱫ ᱠᱚ ᱛᱟᱦᱮᱱᱟ, ᱠᱤᱱᱛᱩ ᱛᱟ ᱥᱚᱛᱛᱮᱣ ᱟᱞᱮᱭᱟᱜ ᱠᱟᱛᱷᱟ ᱢᱚᱡᱽ ᱛᱮ ᱵᱟᱠᱚ ᱟᱸᱡᱚᱢ ᱮᱫᱟ᱾ ᱟᱨ ᱵᱚᱲᱚ ᱵᱟᱹᱵᱩ, ᱛᱟᱦᱚᱞᱮ ᱠᱷᱟᱱ ᱫᱚ ᱟᱯᱮ ᱠᱮᱥ ᱞᱟᱹᱜᱤᱫ ᱯᱮ ᱪᱮᱫ ᱯᱮ ᱨᱤᱠᱟᱹᱭᱮᱫᱟ? ᱠᱮᱥ ᱟᱯᱮ ᱥᱮ ᱯᱮ ᱪᱤᱠᱟᱹᱭᱟ? ᱟᱯᱟᱛᱚᱛᱚ ᱱᱤᱛᱚᱜ ᱠᱮᱥ ᱜᱮᱞᱮ ᱨᱤᱠᱟᱹᱭᱮᱫᱟ᱾ ᱡᱚᱛᱚ ᱦᱚᱲ ᱦᱚᱦᱚ ᱫᱩᱲᱩᱵ ᱠᱟᱛᱮ ᱜᱟᱞᱢᱟᱨᱟᱣ ᱦᱩᱭᱱᱟ ᱡᱮ ᱠᱮᱥ ᱨᱤᱠᱟᱹᱭᱟᱞᱮ᱾ ᱠᱮᱥ ᱯᱚᱨᱮ ᱡᱩᱫᱤ ᱵᱚᱲᱚ ᱵᱟᱹᱵᱩ ᱥᱤᱫᱽᱫᱷᱟᱱᱛᱚ ᱵᱟᱭ ᱦᱟᱛᱟᱣᱟ, ᱛᱟᱦᱚᱞᱮ ᱟᱞᱮ ᱨᱳᱰ ᱨᱮ ᱯᱷᱮᱰᱚᱜ ᱦᱩᱭᱩᱜ ᱛᱟᱞᱮᱭᱟ᱾ ᱟᱪᱪᱷᱟ, ᱱᱚᱣᱟ ᱠᱚᱲᱟ ᱠᱚ ᱛᱤᱱᱟᱹᱜ ᱜᱟᱱ ᱠᱚ ᱫᱟᱞ ᱦᱚᱪᱚ ᱟᱠᱟᱱᱟ ᱱᱚᱰᱮᱱ ᱠᱚ? ᱱᱚᱰᱮᱱ ᱠᱚ ᱠᱚᱲᱟ ᱠᱚ ᱯᱮ ᱯᱩᱱ ᱦᱚᱲ ᱠᱚ ᱫᱟᱞ ᱦᱚᱪᱚ ᱟᱠᱟᱱᱟ᱾ ᱢᱤᱫᱴᱮᱱ ᱦᱮᱱᱰᱤᱠᱮᱯ ᱛᱟᱦᱮᱸ ᱞᱮᱱᱟ, ᱩᱱᱤ ᱦᱮᱱᱰᱤᱠᱮᱯ ᱪᱮᱫ ᱮ ᱫᱟᱲᱮᱭᱟᱜᱼᱟ? ᱩᱱᱤ ᱫᱚ ᱦᱚᱭᱛᱳ ᱴᱷᱤᱠ ᱢᱚᱛᱚ ᱫᱟᱫᱟᱞ ᱠᱚᱫᱚ ᱪᱤᱞᱤ ᱠᱟᱱᱟ ᱠᱚ? ᱫᱟᱫᱟᱞ ᱠᱚᱫᱚ ᱰᱩᱢ ᱠᱟᱱᱟ ᱠᱚ᱾ ᱰᱚᱢ ᱠᱟᱱᱟ ᱠᱚ᱾ ᱦᱮᱸ᱾ ᱟᱨ ᱱᱚᱰᱮ ᱜᱟᱶᱛᱟ ᱯᱟᱦᱴᱟ ᱠᱷᱚᱱᱟᱜ ᱟᱯᱮ ᱪᱮᱫ ᱠᱚᱯᱮ ᱥᱤᱫᱽᱫᱷᱟᱱᱛᱚ ᱯᱮ ᱦᱟᱛᱟᱣ ᱮᱫᱟ? ᱜᱟᱶᱛᱟ ᱯᱟᱦᱴᱟ ᱠᱷᱚᱱ ᱥᱤᱫᱽᱫᱷᱟᱱᱛᱚ ᱫᱩᱲᱩᱵ ᱦᱩᱭᱱᱟ, ᱟᱯᱟᱛᱚᱛᱚ ᱠᱮᱥ FIR ᱦᱩᱭᱩᱜᱼᱟ᱾ FIR ᱢᱚᱫᱽᱫᱷᱮ ᱡᱩᱫᱤ ᱴᱷᱤᱠ ᱢᱚᱛᱚ ᱯᱨᱚᱥᱟᱥᱚᱱ ᱵᱟᱭ ᱨᱟᱠᱟᱵ ᱠᱚᱣᱟ, ᱵᱟᱭ ᱟᱨᱮᱥᱴ ᱠᱚᱣᱟ, ᱛᱟᱦᱚᱞᱮ ᱚᱱᱟ ᱥᱤᱫᱽᱫᱷᱟᱱᱛᱚ ᱨᱳᱰ ᱨᱮᱜᱮ ᱞᱮ ᱯᱷᱮᱰᱚᱜᱼᱟ᱾ ᱢᱟ ᱛᱟᱦᱚᱞᱮ ᱥᱟᱱᱟᱢ ᱠᱚ ᱟᱨ ᱢᱤᱫ ᱫᱷᱟᱣ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾